ᱜᱚᱢᱠᱮ᱾ ᱜᱚᱢᱠᱮ, ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧᱟᱜ ᱩᱯᱨᱩᱢ ᱫᱚ, ᱟᱹᱞᱤᱧ ᱫᱚ ᱰᱩᱢᱟᱹ ᱢᱩᱨᱢᱩ ᱠᱟᱱᱟᱞᱤᱧ᱾ ᱟᱨ ᱥᱮᱫᱟᱭ ᱨᱮ ᱤᱧ ᱵᱟᱵᱟ ᱠᱚ ᱢᱟᱹᱡᱷᱤ ᱞᱮᱫᱮ ᱛᱟᱦᱮᱸᱫ᱾ ᱟᱫᱚ ᱤᱧ ᱵᱟᱵᱟ ᱫᱚ ᱵᱚᱸᱜᱟ ᱛᱟᱞᱟᱭᱮᱱᱟ, ᱟᱫᱚ ᱤᱧ ᱠᱚ ᱢᱟᱹᱡᱷᱤ ᱠᱮᱫᱤᱧᱟ᱾ ᱢᱟᱹᱡᱷᱤ ᱵᱟᱵᱟ, ᱩᱱᱤ ᱪᱳᱭᱛᱚᱱ ᱥᱚᱨᱮᱱᱟᱜ ᱜᱷᱚᱴᱚᱱᱟ ᱤᱫᱤ ᱠᱟᱛᱮ ᱞᱟᱹᱭ ᱵᱤᱱ᱾ ᱦᱚᱸ, ᱞᱟᱹᱭᱮᱫᱼᱟ ᱞᱤᱧ᱾ ᱪᱳᱭᱛᱚᱱ ᱥᱚᱨᱮᱱᱤᱡ ᱵᱟᱹᱦᱩ ᱠᱩᱲᱤ, ᱪᱳᱭᱛᱚᱱ ᱥᱚᱨᱮᱱᱤᱡ ᱵᱟᱹᱦᱩ ᱠᱩᱲᱤ ᱫᱚ ᱵᱚᱝᱨᱚ ᱤᱫᱤ ᱠᱮᱫᱮᱭᱟᱭ᱾ ᱩᱱᱠᱤᱱ ᱫᱚ ᱯᱟᱹᱨᱣᱟᱹ ᱠᱤᱱ ᱵᱮᱯᱟᱨ ᱛᱟᱦᱮᱸᱫ᱾ ᱯᱟᱹᱨᱣᱟᱹ ᱠᱤᱱ ᱵᱮᱯᱟᱨ ᱛᱟᱦᱮᱸᱫ, ᱦᱩᱯᱩᱡ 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 ᱯᱟᱹᱨᱣᱟᱹ ᱠᱤᱱ ᱵᱮᱯᱟᱨ ᱛᱟᱦᱮᱸᱫ᱾ ᱛᱟᱯᱚᱨᱮ ᱩᱱᱤ ᱪᱳᱭᱛᱚᱱ ᱵᱟᱹᱦᱩ ᱫᱚ ᱵᱚᱝᱨᱚ ᱴᱷᱮᱱᱮ ᱪᱟᱞᱟᱣᱮᱱᱟ᱾ ᱱᱚᱰᱮ ᱛᱤᱱᱟᱹᱜ ᱜᱤᱫᱽᱨᱟᱹ? ᱟᱪᱪᱷᱟ, ᱪᱳᱭᱛᱚᱱ ᱨᱮᱱ ᱫᱚᱠᱚ ᱦᱩᱭᱩᱜ ᱠᱟᱱᱟ ᱵᱟᱨᱭᱟ ᱜᱤᱫᱽᱨᱟᱹ, ᱠᱩᱲᱤ ᱢᱤᱫᱴᱟᱝ, ᱠᱚᱲᱟ ᱢᱤᱫᱴᱟᱝ, ᱟᱨ ᱵᱚᱝᱨᱚ ᱨᱮᱱ ᱫᱚᱠᱚ ᱦᱩᱭᱩᱜ ᱠᱟᱱᱟ ᱯᱮᱭᱟ ᱜᱤᱫᱽᱨᱟᱹ᱾ ᱟᱪᱪᱷᱟ, ᱵᱚᱝᱨᱚ ᱨᱮᱱ ᱯᱮᱭᱟ ᱜᱤᱫᱽᱨᱟᱹ ᱠᱷᱟᱱ ᱩᱱᱠᱩ ᱯᱮᱭᱟ ᱜᱤᱫᱽᱨᱟᱹ ᱟᱹᱥᱩᱞ ᱟᱡ ᱫᱚ ᱩᱴᱷᱟᱹᱣ ᱮᱱᱟᱭ᱾ ᱛᱤᱱᱟᱹᱜ ᱫᱤᱱ ᱯᱮ ᱜᱟᱞᱢᱟᱨᱟᱣ ᱞᱮᱫᱟ? 4 ᱢᱟᱦᱟ ᱞᱮ ᱜᱟᱞᱢᱟᱨᱟᱣ ᱞᱮᱜᱼᱟ᱾ ᱪᱮᱫ ᱯᱮ ᱯᱷᱟᱭᱱᱟᱞ ᱠᱮᱜᱼᱟ? ᱯᱷᱟᱭᱱᱟᱞ ᱠᱮᱜᱼᱟ ᱞᱮ, ᱟᱫᱚ ᱩᱱᱤ ᱚᱠᱚᱭ ᱱᱟᱦᱟᱜ ᱥᱮᱠᱮᱱᱰ ᱡᱟᱶᱟᱭ ᱵᱟᱝᱟ, ᱩᱱᱤ ᱫᱚ ᱞᱚᱠᱷᱮ 30 ᱞᱮ ᱰᱟᱸᱰᱚᱢ ᱠᱮᱫᱮᱭᱟ᱾ ᱞᱚᱠᱷᱮ 30 ᱞᱮ ᱰᱟᱸᱰᱚᱢ ᱠᱮᱫᱮᱭᱟ᱾ ᱢᱟᱱᱮ ᱜᱚᱴᱟ ᱢᱚᱣᱡᱟ ᱨᱮᱱ ᱦᱚᱲ ᱠᱚ ᱦᱮᱡ ᱞᱮᱱᱟ᱾ ᱟᱪᱪᱷᱟ, 30,000 ᱫᱚᱞᱮ ᱢᱚᱬᱮ ᱦᱚᱲ, ᱟᱨ ᱞᱚᱠᱷᱮ ᱴᱟᱠᱟ ᱫᱚ ᱩᱱᱤ ᱱᱟᱦᱟᱜ ᱚᱠᱚᱭ ᱱᱟᱦᱟᱜ ᱪᱳᱭᱛᱚᱱ, ᱩᱱᱤ ᱞᱮ ᱮᱢᱟᱫ ᱫᱮᱭᱟ᱾ ᱟᱨ ᱥᱟᱱᱟᱢ ᱠᱚᱜᱮᱧ ᱞᱟᱹᱭᱮᱫᱼᱟ ᱛᱟᱵᱚ, ᱟᱵᱚ ᱵᱷᱟᱨᱚᱛ ᱡᱟᱠᱟᱛ ᱨᱮᱱ ᱦᱚᱲ, ᱵᱟᱹᱦᱩ ᱠᱩᱲᱤ ᱠᱚ, ᱟᱨ ᱱᱚᱝᱠᱟ ᱠᱷᱟᱨᱟᱯ ᱟᱞᱚ ᱯᱮ ᱠᱟᱹᱢᱤᱭᱟ᱾ ᱟᱹᱵᱤᱱ ᱦᱚᱸᱵᱤᱱ ᱥᱮᱱᱚᱜ ᱠᱟᱱᱟ, ᱢᱟᱱᱮ ᱪᱤᱨᱚᱫᱤᱱ ᱞᱟᱜᱟᱜ᱾ ᱩᱭᱦᱟᱹᱨ ᱵᱤᱱ ᱵᱟᱹᱦᱩ, ᱱᱤᱛᱚᱜ ᱫᱚ ᱟᱹᱵᱤᱱ ᱫᱚ ᱚᱱᱟ ᱥᱚᱛᱚ ᱠᱟᱛᱷᱟ ᱞᱟᱹᱭ ᱵᱤᱱ᱾ ᱟᱨ ᱦᱟᱹᱱᱤ ᱵᱷᱟᱹᱜᱽᱱᱟᱹᱧ ᱫᱚ ᱱᱤᱛᱚᱜ ᱫᱚ ᱩᱱᱤ ᱫᱚ ᱪᱮᱫ ᱦᱚᱸ ᱵᱟᱝ ᱠᱟᱱᱟᱭ᱾ ᱟᱹᱵᱤᱱ ᱪᱮᱫ ᱞᱮᱠᱟ ᱨᱮᱵᱤᱱ ᱤᱭᱟᱹᱭᱟᱵᱤᱱ, ᱥᱚᱝᱥᱟᱨᱟᱵᱤᱱ ᱪᱮᱫ ᱞᱮᱠᱟ ᱨᱮᱵᱤᱱ ᱥᱩᱞᱩᱠ ᱜᱚᱴᱟᱞᱟ, ᱚᱱᱟ ᱠᱟᱛᱷᱟ ᱩᱭᱦᱟᱹᱨ᱾ ᱤᱱᱟᱹᱜ ᱠᱟᱛᱷᱟ ᱞᱟᱹᱭᱟᱹᱧ ᱵᱤᱱ ᱤᱧ ᱫᱚ᱾ ᱟᱨ ᱪᱟᱵᱟᱭᱮᱱᱟ ᱚᱱᱟ ᱫᱚ᱾ ᱱᱤᱛᱚᱜ ᱫᱚ ᱟᱨ ᱡᱮᱛᱮ ᱦᱟᱱᱛᱮ ᱱᱟᱛᱮ ᱵᱚ ᱞᱟᱹᱭ ᱨᱮᱦᱚᱸ ᱚᱱᱟ ᱫᱚ ᱯᱟᱨᱚᱢ ᱪᱟᱵᱟᱭᱮᱱᱟ, ᱚᱱᱟ ᱵᱟᱵᱚ ᱟᱹᱜᱩ ᱨᱩᱣᱟᱹᱲ ᱫᱟᱲᱮᱭᱟᱜᱼᱟ᱾ ᱱᱤᱛ ᱟᱹᱵᱤᱱ ᱪᱮᱫ ᱞᱮᱠᱟ ᱨᱮᱵᱤᱱ ᱥᱚᱝᱥᱟᱨᱟ, ᱚᱱᱟ ᱠᱟᱛᱷᱟ ᱱᱤᱛᱚᱜ ᱫᱚ ᱞᱟᱹᱭ ᱢᱮ᱾ ᱚᱠᱚᱭ ᱵᱤᱱ ᱟᱹᱜᱩ ᱠᱟᱱᱟ, ᱟᱡ ᱤᱫᱤ ᱠᱟᱛᱮ ᱱᱤᱛ ᱢᱟᱵᱤᱱ ᱞᱟᱹᱭ ᱠᱮᱭᱟ, ᱟᱡ ᱦᱚᱸᱭ ᱪᱟᱞᱟᱣ ᱟᱠᱟᱱ ᱜᱮᱭᱟ᱾ ᱟᱹᱵᱤᱱ ᱦᱚᱸᱵᱤᱱ ᱠᱩᱫᱟᱹᱣ ᱟᱠᱟᱫ ᱞᱤᱧᱟ᱾ ᱵᱟᱨ ᱯᱟᱹᱴᱤ ᱵᱤᱱ ᱥᱚᱢᱟᱱ ᱜᱮᱭᱟ ᱵᱟᱹᱵᱩ᱾ ᱟᱫᱚ ᱤᱱᱟᱹ ᱠᱟᱛᱷᱟ ᱞᱮ ᱜᱚᱴᱟ ᱠᱮᱫᱟ, ᱡᱟᱦᱟᱸ ᱱᱩᱠᱩ ᱵᱟᱯᱟᱡᱤ ᱠᱚ ᱪᱮᱫ ᱠᱚ ᱢᱮᱛᱟᱜ ᱠᱟᱱᱟ, ᱤᱱᱟᱹ ᱜᱮ ᱞᱟᱹᱭ ᱠᱮᱫᱟ, ᱪᱟᱵᱟᱭᱮᱱᱟ᱾ ᱢᱟ ᱟᱨ ᱪᱮᱫ ᱠᱚ ᱢᱮᱱᱟᱜ ᱛᱟᱹᱵᱤᱱᱟ ᱨᱚᱲ ᱠᱚᱨᱮᱱᱟᱜ ᱵᱚᱸᱜᱚ? ᱢᱟ ᱦᱟᱲᱟᱢ᱾ ᱨᱚᱲ ᱫᱚ ᱪᱮᱫ ᱟᱫᱚ? ᱚᱱᱮ ᱚᱱᱠᱟ ᱨᱚᱲ ᱢᱟ ᱱᱩᱭ ᱡᱟᱦᱟᱸᱭ ᱞᱟᱹᱭ ᱠᱮᱫᱟ, ᱤᱱᱟᱹᱜᱮ᱾ ᱦᱮᱸ᱾ ᱛᱟᱯᱚᱨᱮ ᱚᱱᱮ ᱯᱮᱲᱟ, ᱤᱧ ᱡᱤᱵᱟ ᱟᱥᱤᱨᱵᱟᱫᱽ ᱨᱮᱱᱟᱜ ᱢᱤᱫᱴᱟᱝ ᱵᱷᱩᱞ ᱛᱟᱦᱮᱸᱭᱮᱱ ᱛᱤᱧᱟ᱾ ᱛᱟᱦᱞᱮ ᱟᱡ ᱜᱮ ᱯᱷᱳᱱ ᱟᱹᱧᱟ, ᱟᱡ ᱜᱮ ᱞᱟᱹᱭ ᱟᱹᱧᱟ, ᱯᱷᱮᱨ ᱛᱟᱭᱱᱚᱢ ᱛᱮ ᱡᱮ ᱨᱚᱠᱚᱢ ᱠᱚ ᱯᱚᱪᱷᱣᱟᱲᱤ ᱠᱮᱫᱟ᱾ ᱚᱱᱠᱟ ᱠᱟᱛᱷᱟ᱾ ᱟᱫᱚ ᱦᱩᱭᱩᱜ ᱜᱮᱭᱟ, ᱪᱤᱠᱟᱹᱭᱟ? ᱟᱨᱚᱧ ᱞᱟᱹᱭ ᱞᱮᱜᱮ᱾ ᱦᱟᱯᱮ᱾ ᱛᱟᱯᱚᱨᱮ ᱱᱚᱜᱼᱚᱭ ᱡᱮ ᱵᱤᱥᱚ ᱠᱚ ᱧᱩ ᱠᱮᱜᱼᱟ, ᱤᱱᱟᱹ ᱠᱷᱟᱱ ᱫᱚ ᱱᱩᱭ ᱟᱡ ᱫᱟᱫᱟ ᱨᱟᱢᱚ ᱢᱮᱛᱟᱭ ᱠᱟᱹᱱᱟᱹᱧ, "ᱟᱪᱪᱷᱟ, ᱟᱯᱮ ᱴᱚᱞᱟ ᱨᱮᱫᱚ ᱜᱟᱹᱰᱤ ᱵᱟᱞᱟ ᱪᱮᱫ ᱵᱟᱹᱪᱩᱜ ᱠᱚᱣᱟ? ᱤᱧ ᱡᱮᱢ ᱯᱷᱳᱱᱟᱹᱧ ᱠᱟᱱᱟ, ᱮᱴᱟᱜ ᱴᱚᱞᱟ ᱠᱚᱲᱟ, ᱤᱧ ᱡᱮᱢ ᱯᱷᱳᱱᱟᱹᱧ ᱠᱟᱱᱟ, ᱱᱚᱣᱟ ᱢᱤᱫᱴᱟᱝ ᱩᱰᱤ ᱠᱷᱟᱨᱟᱯᱚᱜ ᱠᱟᱱᱟ, ᱞᱩᱥᱟᱹ ᱮᱢᱟᱱ ᱠᱚ ᱩᱰᱩᱠ ᱡᱟᱣᱨᱟᱭᱮᱱᱟ ᱠᱚ, ᱩᱱᱠᱩ ᱠᱚ ᱩᱰᱩᱠ ᱡᱟᱣᱨᱟᱭᱮᱱᱟ, ᱜᱟᱹᱰᱤ ᱦᱮᱡ ᱮᱱᱟ, ᱪᱟᱞᱟᱣ ᱮᱱᱟ ᱠᱚ᱾ ᱟᱫᱚ ᱤᱧ ᱤᱱᱟᱹ ᱯᱚᱨᱮ ᱦᱟᱴ ᱨᱮᱞᱤᱧ ᱨᱚᱯᱚᱲ ᱠᱟᱱᱟ᱾" ᱯᱷᱳᱱ ᱫᱚ ᱚᱠᱚᱭ ᱯᱷᱳᱱ ᱠᱮᱜᱼᱟ? ᱱᱟᱹᱭ ᱯᱷᱳᱱ ᱠᱮᱜᱼᱟ? ᱵᱷᱚᱬᱡᱟ ᱵᱤᱱ ᱯᱷᱳᱱ ᱞᱮᱫᱟ? ᱱᱩᱭ ᱥᱚᱝᱠᱨᱟ ᱯᱷᱳᱱ ᱠᱮᱜᱼᱟ᱾ ᱮᱭᱟ, ᱚᱠᱟ? ᱛᱟᱯᱚᱨᱮ ᱟᱢᱮᱢ ᱯᱷᱳᱱ ᱞᱮᱫᱟ? ᱟᱫᱚ ᱤᱧ ᱫᱚ ᱱᱟᱦᱟᱜ ᱚᱱᱟ ᱫᱚ ᱵᱟᱹᱧ ᱯᱷᱳᱱ ᱟᱠᱟᱫ, ᱟᱡ ᱢᱮᱛᱟᱹᱧ ᱠᱷᱟᱡ ᱯᱟᱹᱣᱨᱟᱹ ᱵᱟᱹᱪᱩᱜ ᱫᱚ, ᱥᱟᱸᱡᱚ, ᱯᱟᱹᱣᱨᱟᱹ ᱚᱠᱟᱨᱮ ᱧᱟᱢ ᱧᱚᱜ ᱟᱹᱧ? ᱟᱫᱚ ᱢᱮᱛᱟᱹᱧ ᱠᱷᱟᱡ ᱤᱧ ᱵᱟᱵᱟ ᱛᱚ ᱵᱮᱥᱮ ᱧᱩ ᱟᱠᱟᱫ, ᱥᱟᱸᱡᱚ, ᱯᱟᱹᱣᱨᱟᱹ ᱵᱟᱹᱧ ᱧᱟᱢ ᱫᱟᱲᱮᱭᱟᱜᱼᱟ᱾ ᱤᱱᱟᱹ ᱚᱠᱛᱚ ᱨᱮᱦᱚᱸ ᱱᱩᱭ ᱥᱮᱴᱮᱨ ᱟᱠᱟᱱᱟ᱾ ᱤᱧ ᱫᱚ ᱵᱟᱠᱷᱟᱱ ᱯᱷᱳᱱ ᱟᱫᱮᱭᱟ᱾ ᱵᱟᱝ, ᱤᱧ ᱫᱚ ᱵᱟᱹᱧ ᱯᱷᱳᱱ ᱟᱠᱟᱫᱮᱭᱟ, ᱟᱡ ᱮ ᱯᱷᱳᱱ ᱟᱠᱟᱫ ᱡᱮ ᱵᱟᱝ, ᱯᱟᱹᱣᱨᱟᱹ ᱢᱮᱱᱟᱜᱼᱟ ᱥᱮ᱾ ᱱᱚᱜᱼᱚ ᱱᱚᱰᱮ ᱜᱮᱛᱚ ᱵᱟᱨᱭᱟ ᱵᱟᱹᱴᱤ ᱞᱤᱧ ᱫᱷᱚᱨᱟᱣ ᱠᱮᱫ ᱜᱮᱭᱟ᱾ ᱤᱱᱟᱹ ᱯᱚᱨᱮ ᱚᱱᱟ ᱟᱫᱚᱧ ᱢᱮᱛᱟᱭ ᱠᱟᱱᱟ᱾ ᱵᱟᱝᱟ, ᱚᱱᱟ ᱠᱚᱫᱚ, ᱵᱩᱲᱦᱟᱹ ᱫᱟ, ᱚᱱᱟᱧ ᱵᱩᱡᱷᱟᱹᱣ ᱠᱮᱜᱼᱟ᱾ ᱟᱫᱚ ᱟᱵᱚ ᱫᱚ ᱩᱱᱟᱹᱜ ᱫᱟᱠᱟ ᱵᱟᱵᱚᱱ ᱵᱩᱡᱷᱟᱹᱣ, ᱠᱟᱛᱷᱟ ᱫᱚ ᱵᱟᱲᱟᱭ ᱪᱟᱵᱟᱭᱮᱱᱟ᱾ ᱟᱫᱚ ᱥᱤᱯᱤᱭᱟ ᱛᱟᱹᱦᱩ ᱞᱮᱯᱮᱨ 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 ᱪᱟᱵᱟᱜᱼᱟ᱾ ᱟᱫᱚ ᱚᱱᱟ ᱠᱟᱛᱷᱟ ᱢᱟ ᱵᱟᱲᱟᱭᱮᱱᱟ, ᱱᱚᱣᱟ ᱢᱟ ᱱᱩᱠᱤᱱ ᱢᱟᱠᱤᱱ ᱟᱹᱠᱤᱱ ᱱᱟᱠᱤᱱ, ᱱᱩᱠᱤᱱ ᱢᱟᱠᱤᱱ ᱮᱠ ᱫᱷᱟᱨ ᱜᱤᱰᱤ ᱠᱟᱫᱮᱭᱟ ᱠᱤᱱ, ᱜᱤᱫᱽᱨᱟᱹ ᱯᱤᱫᱽᱨᱟᱹ ᱠᱤᱱ ᱰᱷᱤᱞᱟᱹᱣ ᱦᱚᱴᱚ ᱠᱟᱫ ᱠᱚᱣᱟ, ᱪᱟᱵᱟᱭᱮᱱᱟ᱾ ᱵᱟᱥ, ᱱᱚᱣᱟ ᱢᱟᱨᱟᱝ ᱠᱟᱛᱷᱟ ᱪᱮᱫ ᱢᱮᱱᱟᱜᱼᱟ? ᱪᱮᱫ ᱞᱮᱠᱟ ᱨᱮᱵᱤᱱ ᱟᱹᱥᱩᱞᱚᱜᱼᱟ, ᱚᱱᱟ ᱯᱚᱱᱛᱷᱟ ᱧᱮᱞ ᱵᱤᱱ᱾ ᱟᱹᱥᱩᱞ ᱫᱚ ᱟᱹᱥᱩᱞ ᱜᱮ, ᱟᱨᱦᱚᱸ ᱱᱟᱹᱭ ᱫᱚ ᱢᱮᱱᱟᱭ ᱫᱚ᱾ ᱩᱱᱤ ᱫᱚ ᱱᱟᱦᱟᱜ ᱮᱱᱛᱮ ᱦᱟᱯᱮ᱾ ᱦᱟᱯᱮ ᱜᱚ ᱵᱟᱝ᱾ ᱱᱚᱰᱮ ᱜᱮ ᱱᱚᱰᱮ ᱫᱚ ᱟᱹᱰᱤ ᱞᱚᱜᱚᱱᱚᱜ ᱠᱟᱱ ᱫᱚ ᱵᱤᱱ᱾ ᱟᱹᱰᱤ ᱞᱚᱜᱚᱱ ᱫᱚ ᱵᱟᱝ᱾ ᱩᱱᱟᱹᱜ ᱞᱚᱜᱚᱱ ᱫᱚ ᱵᱟᱵᱚᱱ᱾ ᱛᱟᱯᱚᱨᱮ ᱟᱨ ᱢᱤᱫᱴᱟᱝ ᱡᱤᱱᱤᱥ, ᱟᱫᱚ ᱱᱩᱠᱩ ᱢᱟ ᱯᱟᱹᱣᱨᱟᱹ ᱵᱮᱯᱟᱨ, ᱦᱟᱺᱰᱤ ᱵᱮᱯᱟᱨ᱾ ᱟᱫᱚ ᱱᱚᱣᱟ ᱢᱤᱫᱴᱟᱝ ᱡᱟᱦᱟᱸ ᱧᱮᱞ ᱧᱟᱢ ᱠᱮᱫ ᱤᱧ, ᱟᱫᱚ ᱟᱹᱰᱤᱜᱟᱱ ᱵᱟᱹᱦᱩ ᱠᱩᱲᱤ ᱦᱟᱸᱜ ᱯᱮ ᱪᱮᱫᱟᱜ ᱠᱚᱣᱟ ᱱᱚᱣᱟ ᱵᱮᱯᱟᱨ ᱫᱚ᱾ ᱠᱟᱛᱷᱟ ᱦᱩᱭᱩᱜ ᱠᱟᱱᱟ ᱚᱱᱟ ᱜᱮ ᱱᱟᱦᱟᱜ᱾ ᱟᱹᱰᱤ ᱡᱳᱨ ᱵᱮᱯᱟᱨᱚᱜ᱾ ᱟᱹᱰᱤᱜᱟᱱ ᱵᱟᱹᱦᱩ ᱠᱩᱲᱤ ᱯᱮ ᱪᱮᱫᱟᱜ ᱠᱚᱣᱟ ᱱᱚᱣᱟ ᱫᱚ᱾ ᱟᱡ ᱜᱮ ᱟᱡ ᱜᱮ ᱵᱮᱯᱟᱨ ᱠᱮᱫᱟ᱾ ᱦᱳᱭ, ᱡᱚᱛᱚ ᱵᱮᱯᱟᱨ ᱪᱟᱵᱟᱜᱼᱟ᱾ ᱞᱟᱜᱟᱭ ᱜᱮᱭᱟ᱾ ᱟᱪᱪᱷᱟ, ᱵᱚᱸᱜᱟ ᱵᱩᱨᱩ᱾ ᱟᱪᱪᱷᱟ, ᱵᱟᱹᱦᱩ, ᱟᱢ ᱢᱮᱱᱟᱢ ᱜᱮᱭᱟ? ᱟᱢ ᱢᱮᱱᱟᱢ ᱜᱮᱭᱟ ᱛᱚ? ᱵᱟᱝᱟ᱾ ᱤᱧ ᱢᱟ ᱪᱤᱞᱤ ᱦᱩᱭ ᱞᱮᱱᱟ ᱢᱟᱢᱚ ᱥᱮ? ᱱᱮᱛᱟᱨ ᱫᱚ ᱪᱤᱞᱤ ᱦᱟᱹᱱᱤ ᱢᱟ ᱫᱟᱫᱟᱭ᱾ ᱚᱱᱟ ᱯᱩᱸᱡᱟᱹ ᱢᱟᱹᱡᱷᱤ ᱫᱚᱠᱟᱱ ᱥᱮᱫ ᱵᱚᱱ ᱵᱚᱞᱚ ᱞᱮᱱ ᱡᱚᱦᱚᱜ ᱫᱚ ᱤᱧ ᱵᱚᱞᱚᱭᱮᱱ ᱫᱚ᱾ ᱟᱢ ᱫᱟᱹᱲ ᱚᱰᱚᱠ ᱮᱱᱟᱢ ᱥᱮ? ᱦᱚᱸ, ᱛᱟᱯᱚᱨᱮ ᱱᱩᱭ ᱡᱚ ᱟᱵᱚ ᱫᱟᱫᱟ ᱧᱟᱢᱮ᱾ ᱱᱩᱭ ᱡᱚ ᱤᱭᱟᱹ ᱛᱮ ᱵᱟᱭ, ᱟᱫᱚ ᱥᱩᱠᱷᱤ ᱛᱤᱠᱤᱱ ᱢᱟᱲᱟᱝ ᱮ ᱪᱟᱞᱟᱣ ᱞᱮᱱᱟ, ᱟᱫᱚ ᱢᱮᱛᱟᱭ ᱠᱟᱱᱟ, "ᱫᱮᱞᱟ ᱛᱚ ᱵᱟᱹᱧ ᱠᱤᱨᱤᱧᱟ ᱯᱟᱹᱣᱨᱟᱹ᱾" ᱛᱟᱯᱚᱨᱮ ᱯᱟᱹᱣᱨᱟᱹ ᱞᱮ ᱧᱩ ᱠᱟᱛᱮ ᱩᱰᱩᱠ ᱦᱤᱡᱩᱜ ᱠᱟᱱᱟ᱾ ᱟᱨᱦᱚᱸ ᱚᱠᱚᱭ ᱦᱟᱯᱮ ᱦᱟᱴ ᱨᱮ ᱛᱷᱤᱭᱟᱹ ᱦᱚᱪᱚ ᱞᱮᱱ ᱠᱷᱟᱱ ᱜᱮ ᱢᱮᱛᱟᱭ ᱠᱟᱱᱟ᱾ ᱦᱳᱭ, ᱡᱟᱦᱟᱸ ᱜᱮ᱾ ᱵᱟᱢ ᱞᱟᱹᱭ ᱞᱮᱠᱷᱟᱱ᱾ ᱦᱟᱯᱮ ᱧᱮᱞ ᱟᱠᱟᱫ ᱩᱱᱤ ᱟᱡ ᱵᱟᱭ ᱢᱮᱱᱮᱫᱼᱟ, ᱟᱢ ᱪᱮᱫ ᱮᱢ ᱢᱮᱱᱟ? ᱯᱨᱚᱢᱟᱱ ᱵᱩᱡᱷᱟᱹᱣ ᱫᱟᱲᱮᱭᱟᱜᱼᱟ᱾ ᱵᱟᱝ, ᱯᱨᱚᱢᱟᱱ ᱵᱩᱡᱷᱟᱹᱣᱟ᱾ ᱟᱡ ᱵᱟᱭ ᱞᱟᱹᱭ᱾ ᱡᱚᱛᱚᱣᱟᱜ ᱡᱟᱦᱟᱸ᱾ ᱛᱷᱤᱭᱟᱹ ᱠᱟᱛᱮ ᱫᱚ ᱧᱮᱞ ᱞᱟᱹᱭ ᱦᱚᱪᱚ ᱠᱟᱱᱟ, ᱩᱱᱤ ᱢᱮᱱᱟ, ᱟᱢ ᱫᱚ ᱵᱟᱢ ᱢᱮᱱ ᱫᱟᱲᱮᱭᱟᱜᱼᱟ᱾ ᱩᱱᱤ ᱫᱚ ᱱᱚᱝᱠᱟ ᱚᱵᱚᱲᱦᱟᱭ ᱛᱟᱦᱮᱱᱟ᱾ ᱥᱮ ᱱᱩᱭ ᱫᱚ ᱟᱨᱦᱚᱸᱭ ᱧᱟᱢ᱾ ᱵᱟᱝ, ᱟᱨ ᱚᱠᱚᱭ ᱧᱮᱞ ᱟᱠᱟᱫ ᱠᱚᱣᱟ? ᱵᱟᱝ ᱵᱩᱡᱷᱟᱹᱣ ᱫᱟ᱾ ᱞᱟᱹᱭ ᱤᱧ ᱠᱟᱱᱟ᱾ ᱟᱢᱮᱢ ᱤᱫᱤ ᱠᱮᱫᱟ, ᱤᱧ ᱵᱟᱹᱧ ᱤᱫᱤ ᱠᱮᱫᱟ᱾ ᱵᱟᱝᱟ, ᱠᱚᱵᱟᱜ ᱠᱮᱫ ᱜᱮ᱾ ᱴᱷᱤᱠ ᱜᱮᱭᱟ᱾ ᱱᱚᱣᱟ ᱫᱚ ᱜᱩᱯᱤ ᱵᱟᱲᱟ ᱠᱟᱛᱮ ᱟᱵᱚ ᱱᱚᱣᱟ ᱵᱚᱱ ᱢᱮᱱ ᱜᱚᱫ ᱠᱟᱱᱟ, ᱟᱹᱠᱤᱱ ᱫᱚᱠᱤᱱ ᱟᱹᱠᱤᱱ ᱮᱱᱟ, ᱱᱩᱭ ᱫᱚ ᱱᱟᱦᱟᱜ ᱮᱠᱞᱟ ᱠᱮᱫᱮᱭᱟ᱾ ᱮᱠᱞᱟ ᱮᱱᱟᱭ ᱥᱮ᱾ ᱛᱟᱯᱚᱨᱮ ᱚᱱᱟ ᱴᱷᱟᱶ ᱨᱮ ᱟᱨᱦᱚᱸ ᱛᱮᱦᱮᱧ ᱱᱩᱠᱤᱱ ᱥᱩᱢᱩᱝᱟᱜ ᱢᱟ ᱵᱟᱝ ᱠᱟᱱᱟ᱾ ᱦᱳᱭ᱾ ᱟᱨᱦᱚᱸ ᱚᱠᱟ ᱠᱚᱨᱮ ᱪᱚ ᱱᱟᱦᱟᱜ ᱦᱩᱭ ᱚᱱᱟᱜᱤᱧ ᱢᱮᱱᱮᱫ, ᱚᱸᱰᱮ ᱯᱩᱨᱟᱹ ᱵᱮᱯᱟᱨ ᱯᱮ ᱪᱮᱫᱟᱜ ᱠᱚᱣᱟ ᱱᱟᱦᱟᱜ᱾ ᱦᱮᱸ᱾ ᱛᱤᱱᱟᱹᱜ ᱜᱟᱱ ᱵᱟᱹᱦᱩ ᱠᱩᱲᱤ, ᱛᱤᱱᱟᱹᱜ ᱜᱟᱱ ᱠᱚᱲᱟ ᱜᱤᱫᱽᱨᱟᱹ ᱠᱚ᱾ ᱛᱟᱯᱚᱨᱮ ᱚᱱᱠᱟ ᱦᱤᱥᱟᱹᱵ ᱤᱫᱤ ᱠᱟᱛᱮ, ᱦᱳᱭ᱾ ᱛᱟᱯᱚᱨᱮ ᱠᱩᱠᱞᱤ ᱵᱟᱲᱟ ᱠᱟᱛᱮ ᱱᱩᱭ ᱵᱚᱜᱨᱚ ᱵᱚ ᱢᱮᱛᱟᱭᱟ, ᱭᱟ ᱱᱩᱭᱟᱜ ᱫᱚ᱾ ᱚᱱᱟ ᱢᱟᱧ ᱢᱮᱱ ᱞᱮᱫ ᱜᱮ ᱤᱧ ᱢᱟ᱾ ᱱᱟᱪᱟᱨ ᱞᱮᱠᱟᱭ ᱛᱟᱦᱮᱸ ᱠᱚᱜᱼᱟ᱾ ᱵᱮᱯᱟᱨ ᱢᱟ ᱱᱟᱦᱟᱜ᱾ ᱚᱱᱟ ᱢᱟ ᱪᱮᱫ ᱞᱮᱠᱟ? ᱚᱱᱟ ᱢᱟ ᱵᱮᱯᱟᱨ ᱢᱟ ᱪᱮᱫ ᱛᱟᱭ ᱫᱚ᱾ ᱯᱩᱨᱟᱹ ᱵᱮᱯᱟᱨ ᱠᱟᱱᱟ᱾ ᱵᱟᱠᱷᱟᱱ ᱢᱟ ᱰᱟᱸᱰ ᱠᱩᱲᱦᱟᱹ ᱤᱭᱟᱹ ᱛᱤᱱᱟᱹᱜ, 5000, 10,000᱾ ᱭᱟ, 10,000 ᱠᱟᱱ ᱜᱮᱭᱟ, ᱮᱴᱟᱜ ᱦᱚᱲᱤᱡ ᱵᱟᱹᱦᱩ ᱤᱧ ᱟᱹᱜᱩᱭᱮᱭᱟ᱾ ᱵᱮᱯᱟᱨ ᱨᱮᱱᱟᱜ ᱵᱮᱯᱟᱨ᱾ ᱚᱱᱟ ᱯᱟᱹᱣᱨᱟᱹ ᱵᱮᱯᱟᱨ᱾ ᱟᱢ ᱫᱚ ᱟᱞᱚᱢ ᱢᱮᱱᱟ᱾ ᱧᱮᱞ ᱞᱤᱫᱤᱧ ᱠᱟᱱᱟ᱾ ᱢᱟᱹᱡᱷᱤ ᱠᱚ ᱮᱱᱟᱝ ᱠᱷᱚᱡ ᱞᱮᱫ ᱠᱚᱣᱟ, ᱩᱱᱠᱩ ᱢᱟᱹᱡᱷᱤ ᱠᱚᱫᱚ ᱵᱚ ᱦᱳᱭ, ᱦᱳᱭ᱾ ᱠᱩᱞᱤᱭᱟ ᱥᱮ ᱵᱟᱝᱟ? ᱟᱢ ᱫᱚ ᱠᱷᱟᱹᱞᱤ ᱭᱟ, ᱦᱟᱯᱮ ᱩᱱᱠᱩ ᱢᱟᱹᱡᱷᱤ ᱠᱚ ᱵᱟᱲᱟᱭ ᱞᱮᱠᱷᱟᱱ ᱠᱚ ᱨᱚᱲᱟ ᱥᱮ᱾ ᱟᱢ ᱮᱴᱟᱜ ᱮᱴᱟᱜ ᱠᱚ᱾ ᱚᱱᱟᱨᱮ ᱜᱚᱲᱚᱢ ᱠᱤᱱ ᱫᱚ᱾ ᱛᱤᱸᱜᱩ ᱦᱚᱪᱚᱭᱮ ᱯᱮ, ᱚᱱᱠᱟ ᱫᱚ ᱵᱟᱝ᱾ ᱯᱩᱨᱟᱹ᱾ ᱵᱮᱥ ᱪᱮᱦᱨᱟ ᱵᱟᱯᱚ ᱩᱴᱷᱟᱹᱣ ᱢᱮ᱾ ᱵᱮᱥ ᱪᱮᱦᱨᱟ ᱜᱮ ᱛᱩᱫ ᱟᱢ᱾ ᱚᱱᱟ ᱢᱟ ᱦᱚᱨᱚᱜ ᱡᱚᱠᱷᱚᱱ᱾ ᱦᱚᱨᱚᱜ ᱠᱟᱛᱮ ᱦᱚᱸ ᱛᱩᱫ ᱡᱚᱠᱷᱟ ᱦᱚᱸ᱾ ᱞᱟᱡᱟ, ᱚᱱᱟ ᱫᱚ ᱞᱟᱡᱟ ᱠᱚᱞ ᱠᱩᱞᱤ᱾ ᱩᱭᱦᱟᱹᱨ ᱢᱮ ᱛᱮᱦᱮᱧ ᱠᱷᱚᱱ᱾ ᱟᱢ ᱦᱚᱸ᱾ ᱛᱚᱯᱟᱜ ᱥᱟᱹᱨᱤ ᱢᱮ᱾ ᱚᱱᱟ ᱫᱚ᱾ ᱵᱟᱝ, ᱟᱡ ᱫᱚ ᱵᱮᱥ ᱜᱮ ᱠᱟᱹᱢᱤ ᱠᱟᱱᱟ᱾ ᱦᱮᱸ, ᱵᱮᱥ ᱜᱮ, ᱢᱮᱲᱦᱮᱫ ᱥᱟᱠᱚᱢ ᱪᱮᱫ? ᱯᱟᱪᱮ ᱦᱟᱱᱟ ᱥᱚᱱᱟ ᱠᱚᱨᱮᱱᱟᱜ ᱮ ᱠᱤᱨᱤᱧ ᱟᱠᱟᱫ᱾ ᱚᱱᱟ ᱞᱩᱛᱩᱨ ᱠᱚᱨᱮᱱᱟᱜ ᱦᱚᱸ ᱛᱩᱫ ᱛᱟᱭ᱾ ᱨᱟᱺᱰᱤ ᱠᱟᱹᱱᱟᱹᱧ ᱢᱮᱱᱛᱮ ᱵᱷᱟᱹᱵᱤᱭᱟᱭ, ᱟᱫᱚ ᱮᱸᱰᱮ ᱨᱮᱥᱮᱫ ᱫᱚ᱾ ᱡᱤᱣᱤ ᱛᱮᱢ ᱜᱚᱡ ᱦᱚᱪᱚᱭᱮ ᱠᱟᱱ ᱫᱚ᱾ ᱦᱮᱸ᱾ ᱤᱧ ᱠᱚ ᱠᱷᱟᱹᱨᱟᱹᱭ ᱤᱫᱤ ᱠᱚ ᱛᱟᱭ ᱢᱮᱱᱛᱮ᱾ ᱥᱟᱠᱚᱢ ᱛᱤᱱᱟᱹᱜ ᱚᱸᱰᱮ ᱦᱚᱨᱚᱜ ᱟᱹᱜᱩ ᱞᱮᱱᱟ ᱠᱚ ᱪᱷᱚᱵᱤ ᱠᱚ ᱡᱟᱦᱟᱸ᱾ ᱭᱟ, ᱩᱲᱤ ᱯᱟᱲᱟᱜ ᱯᱮ᱾ ᱚᱱᱟ ᱥᱮᱨᱮᱧ ᱱᱮᱴ ᱨᱮ ᱥᱮᱱ ᱥᱮᱱ ᱜᱚᱲ᱾ ᱚᱱᱟ ᱥᱮᱨᱮᱧ᱾ ᱥᱤᱸᱫᱩᱨ ᱠᱚ ᱯᱩᱨᱟᱹ ᱤᱭᱟᱹᱭ ᱛᱟᱢ, ᱡᱚᱛᱟᱭ ᱢᱮ᱾ ᱟᱨ ᱢᱩᱫᱟᱹᱢ ᱠᱚ ᱪᱮᱫ ᱠᱚ? ᱡᱟᱸᱜᱟ ᱠᱚᱨᱮ ᱪᱮᱫ ᱠᱚ ᱟᱨ ᱢᱩᱫᱟᱹᱢ ᱠᱚ ᱢᱮᱱᱟᱜᱼᱟ, ᱚᱱᱟ ᱢᱩᱫᱟᱹᱢ ᱠᱚ ᱛᱩᱫ ᱛᱟᱢ᱾ ᱠᱤᱞᱤᱯ ᱠᱚ ᱡᱷᱚᱛᱚ ᱚᱪᱚᱜ ᱛᱟᱭ ᱢᱮ᱾ ᱵᱟᱥ, ᱟᱢᱟᱜ ᱠᱷᱚᱱ ᱪᱚᱞᱚ, ᱪᱚᱞᱚ᱾ ᱠᱤᱞᱤᱯ, ᱠᱤᱞᱤᱯ ᱠᱚ, ᱠᱤᱞᱤᱯ ᱠᱚ ᱛᱩᱫ ᱛᱟᱭ ᱢᱮ᱾ ᱡᱚᱛᱚ ᱛᱩᱫ ᱛᱟᱭ ᱢᱮ᱾ ᱛᱟᱦᱮᱱ ᱛᱮ, ᱵᱟᱝ, ᱩᱱᱤ ᱫᱚ ᱨᱩᱠᱷᱚᱞ ᱛᱮᱜᱮ ᱛᱟᱦᱮᱸ ᱦᱚᱪᱚ ᱱᱟ᱾ ᱨᱩᱠᱷᱚᱞ ᱛᱮᱜᱮ᱾ ᱥᱮᱱᱛᱟᱲ ᱨᱟᱺᱰᱤ ᱠᱟᱱᱟ᱾ ᱚᱱᱟ ᱢᱩᱫᱟᱹᱢ ᱥᱟᱵ ᱛᱟᱨᱟ, ᱢᱩᱫᱟᱹᱢ᱾ ᱱᱚᱰᱮ ᱢᱩᱫᱟᱹᱢ ᱥᱟᱵ ᱛᱟᱨᱟ᱾ ᱱᱚᱜᱼᱚ ᱡᱟᱸᱜᱟ ᱴᱷᱮᱱ᱾ ᱡᱚᱱᱛᱟ ᱨᱟᱺᱰᱤ ᱱᱚᱣᱟ ᱫᱚ᱾ ᱨᱟᱹᱥᱠᱟᱹ ᱛᱮᱢ ᱡᱟᱶᱟᱭ ᱞᱮᱱ ᱫᱚ, ᱞᱟᱸᱫᱟ ᱡᱚᱝ ᱢᱮ, ᱨᱟᱹᱥᱠᱟᱹ ᱠᱟᱱ ᱫᱚ᱾ ᱵᱟᱥ᱾ ᱞᱟᱸᱫᱟ ᱧᱚᱜᱟᱜ ᱢᱮ ᱠᱟᱹᱴᱤᱡ᱾ ᱵᱟᱹᱵᱩ, ᱫᱮᱞᱟ ᱵᱚ, ᱫᱮᱞᱟ ᱵᱚ᱾ ᱦᱮᱸ, ᱡᱚᱦᱟᱨ ᱜᱮ᱾ ᱢᱟᱹᱡᱷᱤ ᱵᱟᱵᱟ, ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧᱟᱜ ᱩᱯᱨᱩᱢ ᱫᱚ ᱜᱚᱢᱠᱮ ᱦᱩᱭᱩᱜ ᱠᱟᱱᱟ, ᱟᱹᱞᱤᱧᱟᱜ ᱧᱩᱛᱩᱢ ᱦᱩᱭᱩᱜ ᱠᱟᱱᱟ ᱠᱚᱢᱚᱞ ᱞᱳᱪᱚᱱ ᱦᱮᱢᱵᱨᱚᱢ᱾ ᱟᱹᱛᱩ ᱛᱟᱹᱞᱤᱧ ᱞᱮᱫᱟ᱾ ᱛᱟᱨᱯᱚᱨᱮ ᱱᱚᱰᱮ ᱟᱞᱮ ᱵᱤᱫᱩ ᱪᱟᱸᱫᱟᱱ ᱢᱤᱫᱴᱟᱝ ᱥᱮᱬᱟ ᱵᱚᱸᱜᱟ ᱵᱩᱨᱩ ᱦᱩᱭᱩᱜ ᱠᱟᱱᱟ, ᱚᱱᱟᱨᱮ ᱟᱹᱞᱤᱧ ᱱᱟᱭᱠᱮ ᱞᱮᱠᱟ ᱢᱮᱱᱟᱜ ᱞᱤᱧᱟ᱾ ᱟᱪᱪᱷᱟ ᱱᱟᱭᱠᱮ ᱵᱟᱵᱟ, ᱟᱹᱵᱤᱱ ᱡᱚ ᱱᱚᱜᱼᱚᱭ ᱪᱳᱭᱛᱚᱱ ᱜᱚᱢᱠᱮ ᱛᱤᱠᱤᱱᱤᱡ ᱵᱟᱹᱦᱩᱣᱟᱜ ᱠᱟᱛᱷᱟ ᱪᱮᱫ ᱠᱚᱵᱤᱱ ᱵᱟᱲᱟᱭᱟ, ᱞᱟᱹᱭ ᱵᱤᱱ᱾ ᱱᱩᱠᱤᱱᱟᱜ ᱠᱟᱛᱷᱟ ᱫᱚ, ᱡᱮᱦᱳ ᱱᱩᱠᱤᱱ ᱢᱟ ᱟᱹᱠᱤᱱ ᱨᱮᱱ ᱜᱤᱫᱽᱨᱟᱹ ᱠᱤᱱ ᱛᱟᱦᱮᱸ ᱠᱟᱱᱟ, ᱡᱮ ᱚᱸᱰᱮ ᱠᱷᱚᱱ ᱱᱩᱭ ᱫᱚ ᱯᱟᱹᱨᱣᱟᱹ ᱵᱮᱯᱟᱨᱮ ᱥᱮᱱ ᱵᱟᱲᱟᱜ ᱛᱟᱦᱮᱸᱫ᱾ ᱚᱠᱚᱭ ᱥᱮᱱ ᱵᱟᱲᱟᱜ ᱛᱟᱦᱮᱸᱫ? ᱦᱟᱹᱱᱤ ᱤᱭᱟᱹᱭ ᱤᱫᱤ ᱛᱟᱦᱮᱸᱫ, ᱵᱚᱝᱜᱨᱚ᱾ ᱱᱚᱛᱮ ᱠᱷᱚᱱ ᱚᱠᱟ ᱠᱚᱨᱮ ᱠᱷᱚᱱ ᱪᱚᱭ ᱤᱫᱤᱭᱟ᱾ ᱛᱟᱨᱯᱚᱨᱮ ᱚᱱᱠᱟ ᱞᱮᱠᱟᱛᱮ ᱟᱫᱚ ᱱᱩᱭ ᱠᱩᱲᱤ ᱥᱟᱞᱟᱜ ᱯᱚᱴᱟᱣ ᱠᱟᱛᱮ ᱱᱩᱠᱤᱱ ᱫᱚᱠᱤᱱ ᱟᱹᱯᱟᱹᱝᱜᱤᱨ ᱪᱟᱞᱟᱣ ᱮᱱᱟ᱾ ᱟᱹᱯᱟᱹᱝᱜᱤᱨ ᱪᱟᱞᱟᱣ ᱯᱚᱨᱮ ᱱᱩᱠᱤᱱ ᱠᱤᱱ ᱱᱩᱭ ᱫᱚ ᱤᱫᱤ ᱦᱚᱴᱚ ᱠᱟᱫᱮᱭᱟ ᱜᱩᱫᱷᱤᱢᱟᱨᱟ ᱥᱮᱫ ᱨᱮ᱾ ᱚᱱᱛᱮ ᱨᱮ ᱵᱟᱹᱜᱤ ᱦᱚᱴᱚ ᱠᱟᱛᱮ ᱱᱩᱭ ᱫᱚ ᱱᱚᱛᱮ ᱨᱮ ᱞᱟᱹᱭ ᱵᱟᱲᱟ ᱠᱮᱫᱼᱟ᱾ ᱞᱟᱹᱭ ᱵᱟᱲᱟ ᱠᱮᱫ ᱠᱷᱟᱱ ᱫᱷᱚᱨᱟ ᱠᱮᱫᱮᱭᱟ ᱠᱚ, ᱫᱷᱚᱨᱟ ᱠᱮᱫᱮ ᱠᱷᱟᱱ ᱠᱚ ᱦᱚᱦᱚ ᱟᱫᱮᱭᱟ ᱠᱚ᱾ ᱦᱚᱦᱚ ᱯᱚᱨᱮ ᱢᱮᱱ ᱠᱮᱫᱼᱟ, ᱦᱚᱦᱚ ᱠᱮᱫ ᱠᱷᱟᱱ ᱜᱩᱫᱷᱤᱢᱟᱨᱟ ᱥᱮᱫ ᱨᱤᱧ ᱤᱫᱤ ᱦᱚᱴᱚ ᱠᱟᱫᱮᱭᱟ, ᱛᱚᱵᱮ ᱦᱤᱡᱩᱜ ᱵᱤᱱ ᱤᱱ ᱦᱤᱞᱳᱜ᱾ ᱤᱱ ᱦᱤᱞᱳᱜ ᱡᱟᱦᱳ ᱦᱟᱸᱰᱮ ᱟᱠᱚ ᱵᱚᱝᱜᱨᱚ ᱛᱮᱠᱚ ᱴᱚᱞᱟ ᱛᱩᱨᱥᱤᱜᱚᱴ ᱟᱹᱛᱩ ᱨᱮ ᱫᱚᱨᱵᱟᱨ ᱦᱩᱭᱮᱱᱟ᱾ ᱚᱱᱟ ᱫᱚᱨᱵᱟᱨ ᱨᱮ ᱩᱱᱤ ᱠᱩᱲᱤ ᱜᱚᱢᱠᱮ, ᱛᱤᱱᱟᱹᱝ ᱫᱤᱱ ᱯᱮ ᱫᱚᱨᱵᱟᱨ ᱠᱮᱜᱼᱟ? ᱱᱚᱣᱟ ᱫᱚ 4 ᱢᱟᱦᱟ ᱦᱩᱭᱮᱱᱟ ᱫᱚᱨᱵᱟᱨ᱾ ᱟᱪᱪᱷᱟ, ᱩᱱᱤ ᱵᱟᱹᱦᱩ ᱠᱩᱲᱤ ᱫᱚ ᱛᱤᱱᱟᱹᱝ ᱜᱤᱫᱽᱨᱟᱹ ᱡᱟᱶᱟᱭ ᱵᱟᱹᱜᱤᱭᱟᱫ ᱠᱚᱣᱟ? ᱜᱤᱫᱽᱨᱟᱹ ᱫᱚ ᱵᱟᱨᱭᱟᱜ ᱠᱤᱱ᱾ ᱵᱟᱨᱭᱟ ᱡᱟᱶᱟᱭ ᱵᱟᱹᱜᱤᱭᱟᱫ ᱠᱤᱱᱟ? ᱦᱳᱭ᱾ ᱱᱚᱰᱮ ᱫᱚ ᱵᱟᱹᱜᱤᱭᱟᱫ ᱠᱤᱱᱟ? ᱵᱟᱹᱜᱤᱭᱟᱫ ᱠᱤᱱᱟ᱾ ᱱᱚᱰᱮ ᱵᱟᱹᱜᱤ ᱠᱟᱛᱮ ᱦᱟᱸᱰᱮ ᱫᱚ ᱡᱟᱶᱟᱭ ᱟᱠᱟᱱᱟ, ᱚᱸᱰᱮ ᱛᱤᱱᱟᱹᱜ ᱜᱤᱫᱽᱨᱟᱹ ᱢᱮᱱᱟᱜ? ᱚᱸᱰᱮ ᱫᱚ ᱟᱹᱣᱨᱤᱭᱟᱠᱚᱣᱟ ᱜᱤᱫᱽᱨᱟᱹ ᱫᱚ᱾ ᱦᱟᱸᱰᱮ ᱫᱚ ᱵᱟᱹᱱᱩᱜ ᱠᱚᱣᱟ ᱜᱤᱫᱽᱨᱟᱹ? ᱦᱟᱹᱱᱠᱤᱱ ᱦᱳᱭ, ᱴᱷᱮᱱ? ᱵᱟᱝᱟ, ᱦᱟᱯᱮ ᱜᱚᱢᱠᱮ, ᱠᱟᱹᱴᱤᱡ ᱵᱷᱩᱞ ᱠᱮᱜᱼᱟ᱾ ᱯᱮᱭᱟᱜ ᱛᱟᱭᱟ ᱠᱚ ᱱᱚᱰᱮ ᱫᱚ᱾ ᱦᱚᱸ᱾ ᱦᱩᱰᱤᱧ ᱩᱛᱟᱹᱨᱤᱡ ᱜᱮ ᱦᱟᱸᱜ ᱯᱮᱭᱟᱜ ᱟᱠᱚ᱾ ᱦᱚᱸ᱾ ᱦᱳᱭ᱾ ᱟᱪᱪᱷᱟ, ᱦᱟᱸᱰᱮ ᱫᱚ? ᱟᱨ ᱦᱟᱸᱰᱮ ᱫᱚ ᱦᱟᱹᱱᱤ ᱠᱚᱲᱟ ᱫᱚ ᱟᱨ ᱢᱤᱫᱴᱟᱝ ᱮ ᱵᱟᱯᱞᱟ ᱟᱠᱟᱱ ᱛᱟᱦᱮᱸᱫ ᱵᱚᱝᱜᱨᱚ ᱫᱚ᱾ ᱩᱱᱤ ᱦᱚᱸ ᱵᱟᱯᱞᱟ ᱟᱠᱟᱱ ᱦᱳᱭ, ᱛᱟᱦᱮᱸᱫ᱾ ᱵᱟᱯᱞᱟ ᱟᱠᱟᱱ ᱛᱮ ᱩᱱᱤ ᱨᱤᱱ ᱫᱚ, ᱩᱱᱤ ᱨᱤᱱ ᱫᱚ ᱠᱚᱲᱟ ᱦᱚᱸ ᱢᱤᱫᱴᱟᱝ ᱥᱮᱬᱟ ᱟᱠᱟᱱᱟ, ᱠᱩᱲᱤ ᱜᱤᱫᱽᱨᱟᱹ ᱦᱚᱸ ᱢᱤᱫᱴᱟᱝ ᱥᱮᱬᱟ ᱜᱤᱫᱽᱨᱟᱹ ᱟᱠᱟᱱᱟ᱾ ᱚᱱᱠᱟ ᱡᱟᱦᱳᱠ ᱛᱤᱱᱟᱹᱜ ᱛᱟᱭᱟ ᱠᱚ ᱩᱱᱟᱹᱜ ᱫᱚ ᱦᱟᱸᱜ ᱵᱟᱵᱚ ᱵᱟᱲᱟᱭ ᱟᱠᱟᱫ ᱟᱵᱚ᱾ ᱡᱟᱦᱳᱠ ᱚᱸᱰᱮ ᱫᱚᱨᱵᱟᱨ ᱵᱷᱤᱛᱤᱨ ᱨᱮ ᱟᱫᱚ ᱩᱱᱤ ᱠᱩᱲᱤ ᱜᱤᱫᱽᱨᱟᱹ ᱫᱚ ᱟᱹᱜᱩ ᱨᱩᱣᱟᱹᱲ ᱞᱟᱹᱜᱤᱫ ᱪᱮᱥᱴᱟ ᱞᱮᱱᱟ, ᱟᱹᱰᱤ ᱜᱟᱱ ᱵᱩᱡᱷᱟᱹᱣ ᱦᱩᱭ ᱞᱮᱱᱟ᱾ ᱵᱟᱭ ᱨᱩᱣᱟᱹᱲ᱾ ᱪᱳᱭᱛᱚᱱ ᱴᱷᱮᱱ ᱨᱩᱣᱟᱹᱲ ᱠᱷᱟᱹᱛᱤᱨ ᱛᱮ᱾ ᱵᱟᱭ ᱨᱩᱣᱟᱹᱲ᱾ ᱵᱩᱡᱷᱟᱹᱣ ᱦᱩᱭᱱᱟ, ᱵᱟᱭ ᱨᱩᱣᱟᱹᱲ ᱞᱮᱱᱟ, ᱵᱟᱝᱟ ᱠᱷᱚᱱᱮ ᱵᱟᱝᱟ ᱠᱮᱜᱼᱟ᱾ ᱟᱫᱚ ᱵᱟᱝᱟ ᱠᱷᱚᱱᱮ ᱵᱟᱝᱟ ᱠᱷᱟᱱ ᱟᱫᱚ ᱤᱱᱟᱹ ᱛᱟᱨ ᱫᱚᱥᱟᱨ ᱟᱨᱦᱚᱸ ᱫᱚᱨᱵᱟᱨ ᱦᱩᱭᱱᱟ᱾ ᱚᱱᱠᱟᱛᱮ ᱚᱠᱟ ᱦᱤᱞᱳᱜ 3 ᱢᱟᱦᱟ ᱦᱩᱭᱩᱜ ᱠᱟᱱᱟ, ᱤᱱ ᱦᱤᱞᱳᱜ ᱫᱚ ᱟᱫᱚ ᱪᱳᱭᱛᱚᱱ ᱰᱟᱭᱨᱮᱠᱴ ᱮ ᱢᱮᱱ ᱠᱮᱜᱼᱟ, "ᱤᱧ ᱫᱚᱧ ᱵᱟᱯᱞᱟ ᱞᱮᱱ ᱫᱚ ᱠᱷᱮᱛᱤ ᱯᱩᱨᱚᱱ ᱛᱤᱱᱟᱹᱜ ᱤᱧ ᱮᱢ ᱟᱠᱟᱫ, ᱚᱱᱟ ᱛᱮᱫ ᱮ ᱨᱩᱣᱟᱹᱲ ᱠᱟᱜ ᱢᱟ᱾" ᱛᱤᱱᱟᱹᱜ ᱮᱢ ᱠᱮᱜᱼᱟ ᱠᱷᱮᱛᱤ ᱯᱩᱨᱚᱱ? ᱠᱷᱮᱛᱤ ᱯᱩᱨᱚᱱ 1,30,000 ᱴᱟᱠᱟ᱾ 1,30,000᱾ 1,30,000᱾ ᱟᱫᱚ ᱟᱡᱟᱜ ᱵᱟᱯᱞᱟ ᱨᱮ ᱡᱟᱦᱟᱸᱭ ᱠᱷᱚᱨᱪᱚ ᱟᱠᱟᱫᱼᱟ᱾ ᱪᱳᱭᱛᱚᱱ᱾ ᱪᱳᱭᱛᱚᱱ᱾ ᱦᱟᱹᱱᱤ ᱵᱚᱝᱜᱨᱚ ᱮᱢ ᱠᱮᱜᱼᱟ᱾ ᱵᱚᱝᱜᱨᱚ ᱮᱢ ᱠᱮᱜᱼᱟ᱾ 1,30,000᱾ ᱦᱳᱭ᱾ ᱟᱨ ᱩᱱᱤ ᱵᱟᱹᱦᱩ ᱠᱩᱲᱤ ᱤᱫᱤ ᱠᱮᱫᱮᱭᱟ᱾ ᱵᱟᱹᱦᱩ ᱠᱩᱲᱤ ᱫᱚ ᱤᱫᱤ ᱠᱮᱫᱮᱭᱟ, ᱥᱟᱠᱚᱢ ᱠᱚ ᱮᱱ ᱦᱤᱞᱳᱜ ᱨᱮᱜᱮ ᱛᱩᱫ ᱛᱟᱨᱟ ᱦᱩᱭᱮᱱᱟ᱾ ᱟᱪᱪᱷᱟ, ᱥᱟᱠᱚᱢ ᱠᱚ ᱛᱩᱫ ᱠᱮᱜᱼᱟ᱾ ᱵᱟᱹᱦᱩ ᱠᱩᱲᱤ ᱜᱤᱫᱽᱨᱟᱹ ᱨᱮᱱ ᱟᱡ ᱟᱭᱳ ᱵᱟᱵᱟ ᱦᱚᱸᱠᱚ ᱦᱮᱡ ᱞᱮᱱ ᱛᱟᱦᱮᱸᱫ᱾ ᱩᱱᱠᱩ ᱥᱟᱢᱟᱝ ᱨᱮᱜᱮ᱾ ᱩᱱᱠᱩ ᱥᱟᱢᱟᱝ ᱨᱮ᱾ ᱵᱟᱹᱵᱩ, ᱟᱹᱵᱤᱱ ᱞᱟᱹᱭ ᱵᱤᱱ ᱥᱮ, ᱤᱱᱟᱹ ᱦᱤᱞᱳᱜᱟᱜ ᱜᱷᱚᱴᱚᱱᱟ, ᱪᱳᱭᱛᱚᱱ ᱵᱟᱹᱦᱩᱣᱟᱜ ᱜᱷᱚᱴᱚᱱᱟ ᱪᱮᱫ ᱠᱚ ᱪᱮᱫ ᱞᱮᱠᱟ ᱟᱠᱟᱱᱟ ᱵᱟᱹᱵᱩ, ᱞᱟᱹᱭ? ᱤᱱᱟᱹ ᱦᱤᱞᱳᱜ ᱧᱤᱫᱟᱹ ᱪᱳᱭᱛᱚᱱ ᱱᱟᱦᱟᱜ ᱚᱠᱚᱭ ᱟᱡ ᱵᱟᱹᱦᱩ ᱱᱟᱦᱟᱜ ᱦᱩᱭᱩᱜ ᱠᱟᱱ ᱛᱟᱭᱟ, ᱩᱱᱤ ᱫᱚ ᱟᱵᱚ ᱵᱚᱝᱜᱨᱚ ᱱᱟᱦᱟᱜ ᱡᱟᱦᱟᱸᱭ ᱵᱚᱱ ᱢᱮᱛᱟᱭ ᱠᱟᱱᱟ, ᱯᱟᱹᱣᱨᱟᱹ ᱠᱚ ᱵᱮᱯᱟᱨ ᱵᱟᱲᱟᱭ ᱠᱷᱟᱱ ᱫᱚ, ᱩᱱᱤ ᱟᱵᱚ ᱠᱷᱚᱛᱟᱱᱤᱡ ᱠᱚᱲᱟ ᱱᱟᱦᱟᱜ ᱡᱟᱦᱟᱸᱭ, ᱩᱱᱠᱩ ᱠᱚ ᱥᱮᱱ ᱞᱮᱱᱟ ᱥᱮᱛᱟᱜ ᱵᱮᱲᱟ ᱟᱠᱚ ᱚᱲᱟᱜ ᱧᱮᱧᱮᱞ ᱱᱟᱦᱟᱜ᱾ ᱟᱫᱚ ᱤᱫᱤ ᱠᱟᱫᱮ ᱢᱮᱱᱛᱮ ᱠᱷᱚᱵᱚᱨ ᱠᱚ ᱧᱟᱢ ᱠᱮᱜᱼᱟ, ᱪᱳᱭᱛᱚᱱᱮ ᱧᱟᱢ ᱠᱮᱜᱼᱟ, ᱟᱠᱚ ᱚᱲᱟᱜ ᱠᱚ ᱥᱮᱱ ᱞᱮᱱᱟ, ᱵᱟᱠᱚ ᱧᱟᱢ ᱞᱮᱫᱮ ᱠᱷᱟᱱ ᱫᱚ ᱴᱚᱞᱟ ᱨᱮ ᱯᱟᱹᱣᱨᱟᱹ ᱠᱚ ᱧᱩ ᱵᱟᱲᱟ ᱠᱮᱫ ᱛᱮ ᱛᱟᱺᱜᱤ ᱵᱟᱲᱟ ᱧᱚᱜ ᱠᱮᱫᱮ ᱠᱷᱟᱱ ᱠᱚ ᱧᱟᱢ ᱠᱮᱫᱮᱭᱟ ᱪᱳᱭᱛᱚᱱ ᱫᱚ᱾ ᱱᱚᱣᱟ ᱪᱳᱭᱛᱚᱱ ᱦᱚᱸ ᱧᱟᱢ ᱠᱮᱫᱮᱭᱟ ᱠᱚ ᱵᱚᱝᱜᱨᱚ᱾ ᱵᱚᱝᱜᱨᱚ ᱧᱟᱢ ᱠᱮᱫᱮ ᱠᱷᱟᱱ ᱫᱚ ᱱᱩᱭ ᱚᱠᱚᱭ ᱠᱚ ᱱᱟᱦᱟᱜ ᱠᱚ ᱥᱮᱱ ᱞᱮᱱᱟ ᱧᱮᱧᱮᱞ ᱠᱚ, ᱩᱱᱠᱩ ᱠᱚ ᱨᱩᱣᱟᱹᱲ ᱦᱮᱡ ᱮᱱᱟ ᱠᱩᱞᱤ ᱵᱟᱲᱟ ᱠᱟᱛᱮ᱾ ᱢᱮᱱᱠᱷᱟᱱ ᱱᱩᱭ ᱵᱟᱹᱦᱩ ᱠᱟᱛᱷᱟ ᱚᱱᱛᱮ ᱨᱮᱯᱮ ᱧᱮᱞ ᱞᱮᱫᱮᱭᱟ ᱥᱮ? ᱱᱩᱭ ᱢᱟ ᱱᱤᱱᱟᱹᱜ ᱫᱤᱱ ᱵᱟᱹᱵᱩ, ᱛᱤᱱᱟᱹᱝ ᱫᱤᱱ ᱯᱮ ᱜᱟᱞᱢᱟᱨᱟᱣ ᱞᱟᱜᱼᱟ? ᱚᱱᱟ ᱜᱟᱞᱢᱟᱨᱟᱣ 4 ᱢᱟᱦᱟ ᱦᱩᱭ ᱞᱮᱱᱟ᱾ 4 ᱢᱟᱦᱟ᱾ ᱩᱱᱤ ᱵᱟᱹᱦᱩ ᱠᱩᱲᱤ ᱛᱤᱱᱟᱹᱝ ᱜᱤᱫᱽᱨᱟᱹᱭ ᱡᱟᱶᱟᱭ ᱵᱟᱹᱜᱤᱭᱟᱫ ᱠᱚᱣᱟ? ᱱᱩᱭ ᱪᱳᱭᱛᱚᱱ ᱵᱟᱹᱦᱩ ᱱᱟᱜ ᱯᱩᱭᱞᱩ ᱚᱠᱟᱨᱮ ᱡᱟᱶᱟᱭ ᱞᱮᱱᱟ, ᱚᱸᱰᱮ ᱫᱚ ᱵᱟᱨᱭᱟ ᱜᱤᱫᱽᱨᱟᱹ ᱵᱟᱹᱜᱤ ᱦᱚᱴᱚᱣᱟᱫ ᱠᱤᱱᱟ᱾ ᱵᱟᱹᱜᱤ ᱦᱚᱴᱚᱣᱟᱫ ᱠᱤᱱᱟᱭ᱾ ᱱᱤᱛᱚᱜ ᱚᱠᱟᱨᱮ ᱡᱟᱶᱟᱭ ᱟᱠᱟᱱᱟᱭ, ᱩᱱᱤ ᱨᱤᱱ ᱜᱤᱫᱽᱨᱟᱹ ᱫᱚᱠᱚ ᱛᱤᱱᱟᱹᱜ? ᱚᱠᱟᱨᱮ ᱱᱟᱜ ᱡᱟᱶᱟᱭ ᱩᱪᱟᱹᱲ ᱮᱱᱟᱭ, ᱦᱳᱭ᱾ ᱦᱟᱹᱱᱤ ᱨᱤᱱ ᱜᱤᱫᱽᱨᱟᱹ ᱠᱚ ᱛᱤᱱᱟᱹᱜ? ᱦᱟᱹᱱᱤ ᱨᱤᱱ ᱜᱤᱫᱽᱨᱟᱹ ᱫᱚᱠᱚ ᱯᱮᱭᱟᱜᱼᱟ᱾ ᱦᱟᱸᱰᱮ ᱫᱚ 30 ᱢᱮᱱᱟᱜ ᱠᱚᱣᱟ ᱜᱤᱫᱽᱨᱟᱹ, ᱱᱚᱰᱮ 20 ᱜᱤᱫᱽᱨᱟᱹ ᱮᱸᱜᱟᱛ ᱠᱟᱛᱮ ᱪᱟᱞᱟᱣ ᱮᱱᱟ᱾ ᱵᱟᱹᱵᱩ, ᱱᱚᱣᱟ ᱜᱷᱚᱴᱚᱱᱟ, ᱩᱱᱤ ᱠᱚᱲᱟ ᱜᱤᱫᱽᱨᱟᱹ ᱟᱨ ᱪᱮᱫ ᱠᱚ ᱯᱮ ᱥᱩᱵᱤᱫᱷᱟ ᱟᱫᱮᱭᱟ ᱜᱟᱞᱢᱟᱨᱟᱣ ᱠᱟᱛᱮ? ᱥᱩᱵᱤᱫᱷᱟ ᱢᱟ ᱱᱟᱦᱟᱜ ᱱᱚᱝᱠᱟ ᱠᱚ ᱥᱤᱥᱴᱮᱢ ᱠᱮᱜᱼᱟ ᱡᱮ ᱦᱟᱸᱰᱮᱱᱤᱡ ᱱᱟᱦᱟᱜ ᱠᱚᱲᱟ ᱱᱟᱦᱟᱜ ᱚᱠᱚᱭ ᱟᱵᱚ ᱵᱚᱝᱜᱨᱚ ᱨᱤᱱᱤᱡ ᱠᱚᱲᱟ ᱚᱠᱚᱭ ᱱᱟᱦᱟᱜ ᱫᱤᱛᱤᱭᱚ ᱢᱮᱨᱮᱡᱽ ᱠᱮᱫᱮ ᱫᱚᱭ, ᱦᱮᱸ᱾ ᱩᱱᱤ ᱱᱟᱦᱟᱜ ᱠᱚ ᱰᱟᱸᱰᱚᱢ ᱧᱚᱜ ᱠᱮᱫᱮᱭᱟ ᱟᱫᱚ᱾ ᱛᱤᱱᱟᱹᱜ? ᱞᱚᱠᱷᱮ 30 ᱠᱚ᱾ 1,30,000᱾ ᱦᱳᱭ, ᱦᱳᱭ᱾ ᱠᱷᱤᱛᱤ ᱯᱩᱨᱚᱱᱮ ᱮᱢ ᱠᱮᱜᱼᱟ᱾ ᱟᱫᱚ ᱱᱩᱭ ᱱᱟᱦᱟᱜ ᱠᱷᱚᱨᱪᱚ ᱞᱮᱫ ᱫᱚ ᱚᱱᱟ ᱟᱫᱚ᱾ ᱚᱱᱟ ᱫᱚ ᱟᱹᱵᱤᱱ ᱵᱤᱱ ᱟᱸᱡᱚᱢ ᱟᱠᱟᱫᱼᱟ, ᱦᱳᱭ᱾ ᱢᱮᱫ ᱛᱮᱵᱤᱱ ᱧᱮᱞ ᱟᱠᱟᱫᱼᱟ᱾ ᱦᱳᱭ᱾ ᱟᱹᱵᱤᱱ ᱵᱤᱱ ᱞᱟᱹᱭ ᱫᱟᱲᱮᱭᱟᱜᱼᱟ ᱪᱮᱫ ᱞᱮᱠᱟ ᱜᱷᱚᱴᱚᱱᱟ? ᱜᱷᱚᱴᱚᱱᱟ ᱱᱚᱜᱼᱚ ᱱᱚᱝᱠᱟ, ᱟᱫᱚ ᱞᱚᱵᱷ ᱢᱮᱨᱮᱡᱽ ᱛᱮᱜᱮ ᱠᱤᱱ ᱪᱟᱞᱟᱣᱮᱱᱟ, ᱟᱫᱚ ᱤᱱᱟᱹᱜ ᱜᱮ᱾ ᱟᱪᱪᱷᱟ, ᱠᱩᱥᱤ ᱵᱟᱹᱥᱤ ᱠᱟᱛᱮ ᱜᱮ᱾ ᱠᱩᱥᱤ ᱵᱟᱹᱥᱤ ᱛᱮᱜᱮ᱾ ᱪᱮᱫ ᱠᱩᱲᱤ ᱯᱮ ᱠᱩᱞᱤ ᱞᱮᱫᱮᱭᱟ, ᱪᱮᱫ ᱠᱚᱭ ᱞᱟᱹᱭ ᱠᱮᱜᱼᱟ? ᱠᱩᱲᱤ ᱦᱚᱸᱭ ᱢᱮᱱᱟ, "ᱤᱧ ᱫᱚ ᱠᱩᱥᱤ ᱛᱮᱜᱤᱧ ᱪᱟᱞᱟᱜᱼᱟ᱾" ᱤᱧᱟᱹᱜ ᱠᱩᱥᱤ ᱛᱮᱜᱮ᱾ ᱞᱟᱹᱭ ᱵᱤᱱ ᱥᱮ, ᱛᱤᱱᱟᱹᱝ ᱜᱤᱫᱽᱨᱟᱹᱭ ᱡᱟᱶᱟᱭ ᱵᱟᱹᱜᱤ ᱦᱚᱴᱚᱣᱟᱫ ᱠᱚᱣᱟ? ᱵᱟᱨᱭᱟ᱾ ᱵᱟᱨᱭᱟ ᱜᱤᱫᱽᱨᱟᱹ᱾ ᱵᱟᱨᱭᱟ᱾ ᱛᱤᱱᱟᱹᱝ ᱥᱮᱬᱟ ᱥᱮᱬᱟ ᱜᱤᱫᱽᱨᱟᱹ? ᱢᱤᱫᱴᱟᱝ ᱦᱩᱭᱩᱜᱼᱟ ᱱᱤᱱᱟᱹᱜ ᱢᱟᱨᱟᱝ, ᱟᱨ ᱢᱤᱫᱴᱟᱝ ᱦᱩᱭᱩᱜᱼᱟ ᱢᱟᱨᱟᱝ᱾ ᱟᱨ ᱚᱠᱟᱨᱮ ᱡᱟᱶᱟᱭ ᱟᱠᱟᱱᱟ, ᱚᱸᱰᱮ ᱫᱚ ᱜᱤᱫᱽᱨᱟᱹ ᱢᱮᱱᱟᱜ ᱠᱚᱣᱟ ᱪᱮ ᱵᱟᱝ? ᱚᱸᱰᱮ ᱢᱮᱱᱟᱜ ᱠᱚᱜᱮ᱾ ᱚᱸᱰᱮ ᱛᱤᱱᱟᱹᱜ ᱜᱤᱫᱽᱨᱟᱹ? ᱚᱸᱰᱮ ᱯᱮᱭᱟ ᱪᱮ ᱛᱤᱱᱟᱹᱜ ᱯᱩᱱᱭᱟ ᱢᱮᱱᱟᱜ ᱠᱚᱣᱟ, ᱢᱤᱫᱴᱟᱝ ᱚᱱᱟ ᱱᱚᱜᱼᱚᱭ 20 ᱛᱟᱹᱨᱤᱠᱷ ᱱᱟᱜ ᱠᱚ ᱵᱟᱯᱞᱟ᱾ ᱵᱟᱯᱞᱟᱭᱮᱱ ᱫᱚᱠᱚ ᱦᱚᱞᱟ᱾ ᱦᱚᱞᱟ ᱠᱚ ᱪᱮᱫ ᱟᱹᱛᱩ ᱨᱮ, ᱱᱚᱰᱮᱱᱤᱡ ᱵᱟᱹᱦᱩ ᱠᱩᱲᱤ ᱪᱮᱫ ᱟᱹᱛᱩ ᱨᱮ ᱡᱟᱶᱟᱭᱮᱱᱟ? ᱛᱩᱨᱥᱤᱜᱚᱴ᱾ ᱛᱩᱨᱥᱤᱜᱚᱴ, ᱵᱟᱝ? ᱱᱚᱣᱟ ᱦᱟᱯᱮ᱾